ᱥᱟᱱᱟᱢ ᱠᱚ ᱡᱚᱦᱟᱨ᱾ ᱛᱮᱦᱮᱧ ᱡᱟᱦᱟᱸ ᱫᱚ ᱥᱟᱨᱱᱟ ᱫᱷᱚᱨᱚᱢ ᱠᱚᱞᱚᱢ ᱠᱳᱰ ᱞᱟᱹᱜᱤᱫ ᱟᱞᱮ ᱱᱚᱣᱟ ᱟᱹᱛᱩ ᱠᱷᱚᱱ ᱥᱮᱴᱮᱨ ᱞᱮᱱᱟᱭ, ᱪᱟᱞᱟᱣ ᱞᱮᱱᱟᱭ, ᱟᱞᱮ ᱱᱚᱰᱮᱱᱤᱡ ᱢᱤᱫ ᱜᱚᱢᱠᱮ᱾ ᱟᱫᱚ ᱩᱱᱤ ᱜᱚᱢᱠᱮ ᱜᱮ ᱛᱮᱦᱮᱧ ᱞᱮ ᱟᱛᱟᱝ ᱫᱟᱨᱟᱢᱫᱮ ᱠᱟᱱᱟ᱾ ᱩᱱ ᱦᱤᱞᱳᱜ ᱢᱟ ᱚᱸᱰᱮ ᱠᱷᱚᱡ ᱰᱟᱭᱨᱮᱠᱴ ᱵᱟᱭ ᱦᱮᱡ ᱫᱟᱲᱮᱭᱟᱫᱟ, ᱚᱸᱰᱮ ᱠᱷᱚᱡ ᱟᱨᱦᱚᱸ ᱮᱴᱟᱜ ᱛᱮ ᱪᱟᱞᱟᱣ ᱞᱮᱱᱟ᱾ ᱚᱱᱟ ᱠᱷᱟᱹᱛᱤᱨ ᱟᱛᱟᱝ ᱫᱟᱨᱟᱢ ᱵᱟᱝ ᱦᱩᱭ ᱠᱟᱱᱟ᱾ ᱡᱟᱦᱟᱸ ᱫᱚ ᱨᱟᱺᱪᱤ ᱥᱟᱨᱱᱟ ᱫᱷᱚᱨᱚᱢ ᱠᱚᱞᱚᱢ ᱠᱳᱰ ᱞᱟᱹᱜᱤᱫ ᱨᱟᱺᱪᱤ ᱨᱮ ᱡᱚᱱᱚᱥᱚᱵᱷᱟ ᱦᱩᱭ ᱞᱮᱱᱟ ᱟᱹᱫᱤᱵᱟᱹᱥᱤ ᱥᱮᱸᱜᱮᱞ ᱚᱵᱷᱤᱡᱟᱱ ᱦᱚᱛᱮ ᱛᱮ᱾ ᱟᱫᱚ ᱚᱱᱟ ᱡᱚᱱᱚᱥᱚᱵᱷᱟ ᱨᱮ ᱥᱮᱴᱮᱨ ᱞᱮᱱ ᱛᱟᱞᱮᱭᱟ ᱟᱞᱮᱨᱮᱱ ᱜᱚᱢᱠᱮ, ᱡᱟᱦᱟᱸᱭ ᱫᱚᱯᱮ ᱧᱮᱞᱮ ᱠᱟᱱᱟ᱾ ᱢᱟ ᱟᱫᱚ ᱩᱱᱤ ᱱᱤᱛᱚᱜ ᱠᱚ ᱟᱛᱟᱝ ᱫᱟᱨᱟᱢᱮᱭᱟ, ᱥᱟᱞᱟᱜ ᱛᱮ ᱩᱱᱤᱭᱟᱜ ᱢᱚᱪᱟ ᱠᱷᱚᱱ ᱢᱤᱫ ᱵᱟᱨ ᱠᱟᱛᱷᱟ ᱵᱚᱱ ᱟᱸᱡᱚᱢᱟ ᱦᱟᱸᱜ ᱟᱛᱟᱝ ᱫᱟᱨᱟᱢ ᱯᱚᱨ᱾ ᱦᱮᱸ, ᱢᱟ ᱟᱫᱚ ᱟᱛᱟᱝ ᱫᱟᱨᱟᱢ᱾ ᱢᱤᱫᱴᱟᱝ ᱵᱟᱦᱟ ᱥᱟᱵ, ᱢᱤᱫᱴᱟᱝ ᱵᱟᱦᱟ ᱮᱢᱟᱭ ᱵᱮᱱ᱾ ᱦᱮᱸ, ᱚᱱᱟᱜᱮ ᱮᱢᱟᱭ ᱵᱮᱱ ᱥᱮ᱾ ᱟᱢ ᱮᱢᱟᱭ ᱢᱮ, ᱟᱢ ᱮᱢᱟᱭ ᱢᱮ᱾ ᱦᱮᱸ, ᱦᱮᱸ, ᱫᱩ᱾ ᱱᱤᱛᱚᱜ ᱵᱟᱦᱟ ᱮᱢ ᱠᱟᱛᱮ ᱞᱮ ᱟᱛᱟᱝ ᱫᱟᱨᱟᱢ ᱫᱮ ᱠᱟᱱᱟ᱾ ᱦᱮᱸ, ᱢᱟ᱾ ᱱᱤᱛᱚᱜ ᱩᱱᱤᱭᱟᱜ ᱢᱚᱪᱟ ᱠᱷᱚᱱ ᱢᱤᱫ ᱵᱟᱨ ᱠᱟᱛᱷᱟ ᱵᱚᱱ ᱟᱸᱡᱚᱢᱟ, ᱚᱸᱰᱮ ᱪᱟᱞᱟᱣ ᱠᱟᱛᱮ ᱚᱠᱟ ᱞᱮᱠᱟᱭ ᱟᱹᱭᱠᱟᱹᱣ ᱠᱮᱫᱟ, ᱨᱟᱹᱥᱠᱟᱹ ᱥᱮ ᱡᱟᱦᱟᱸ ᱞᱮᱠᱟ ᱜᱮ, ᱢᱟᱱᱮ, ᱚᱸᱰᱮ ᱥᱮᱱ ᱞᱮᱱᱟ, ᱪᱮᱫ ᱞᱮᱠᱟ ᱦᱚᱲ ᱠᱚ ᱡᱟᱣᱨᱟ ᱞᱮᱱᱟ ᱟᱨ ᱪᱮᱫ ᱞᱮᱠᱟ ᱟᱹᱭᱠᱟᱹᱜ ᱠᱟᱱᱟ ᱚᱱᱠᱟᱱᱟᱜ ᱢᱟᱨᱟᱝ ᱡᱚᱱᱚᱥᱚᱵᱷᱟ ᱨᱮ, ᱩᱱᱤᱭᱟᱜ ᱢᱚᱪᱟ ᱠᱷᱚᱱ ᱢᱤᱫ ᱵᱟᱨ ᱠᱟᱛᱷᱟ ᱵᱚᱱ ᱟᱸᱡᱚᱢ ᱠᱟᱜ ᱞᱮᱜᱮ, ᱪᱮᱫ ᱮ ᱞᱟᱹᱭ ᱦᱚᱪᱚᱭᱮᱫᱟ᱾ ᱥᱟᱱᱟᱢ ᱠᱚ ᱡᱚᱦᱟᱨ ᱜᱮ᱾ ᱛᱚ, ᱛᱮᱦᱮᱧ ᱱᱚᱜᱼᱚᱭ ᱤᱧ ᱟᱛᱟᱝ ᱫᱟᱨᱟᱢ ᱦᱩᱭᱱᱟ᱾ ᱛᱚ, ᱱᱚᱣᱟ ᱤᱭᱟᱹᱛᱮ ᱥᱟᱱᱟᱢ ᱟᱞᱮ ᱴᱚᱞᱟ ᱨᱮ ᱱᱚᱣᱟ ᱢᱚᱫᱚᱱᱤᱭᱟᱹ ᱟᱹᱛᱩ ᱨᱮᱱ ᱜᱚ ᱵᱟᱵᱟ ᱠᱚ ᱥᱮ ᱦᱩᱰᱤᱧ ᱵᱚᱭᱦᱟ ᱠᱚ ᱥᱮ ᱢᱟᱹᱭ ᱜᱤᱫᱽᱨᱟᱹ ᱛᱟᱠᱚ ᱟᱹᱰᱤ ᱟᱹᱰᱤ ᱥᱟᱨᱦᱟᱣ ᱱᱚᱣᱟ ᱞᱟᱹᱜᱤᱫ ᱛᱮ ᱤᱧ ᱥᱮᱫ ᱠᱷᱚᱱ ᱦᱚᱸ᱾ ᱥᱟᱶᱛᱮ ᱫᱟᱫᱟ ᱛᱟᱠᱚ ᱥᱟᱱᱟᱢ ᱜᱮ ᱟᱹᱰᱤ ᱟᱹᱰᱤ ᱥᱟᱨᱦᱟᱣ᱾ ᱟᱨ ᱟᱹᱰᱤ ᱨᱟᱹᱥᱠᱟᱹᱧ ᱵᱩᱡᱷᱟᱹᱣᱮᱫᱼᱟ ᱛᱮᱦᱮᱧ ᱡᱮ ᱱᱚᱜᱼᱚᱭ ᱨᱟᱺᱪᱤ ᱨᱮ ᱪᱟᱞᱟᱣ ᱦᱩᱭ ᱞᱮᱱᱟ ᱥᱟᱨᱱᱟ ᱠᱳᱰ ᱞᱟᱹᱜᱤᱫ ᱛᱮ᱾ ᱛᱚ, ᱚᱸᱰᱮ ᱪᱟᱞᱟᱣ ᱠᱟᱛᱮ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱟᱹᱰᱤ ᱨᱟᱹᱥᱠᱟᱹ ᱥᱟᱞᱟᱜ ᱜᱮ ᱚᱱᱟ ᱫᱷᱚᱨᱱᱟ ᱯᱨᱚᱫᱚᱨᱥᱚᱱ ᱡᱟᱦᱟᱸ ᱛᱟᱦᱮᱸ ᱠᱟᱱᱟ, 18 ᱱᱚᱵᱷᱮᱢᱵᱚᱨ, ᱡᱟᱦᱟᱸ ᱫᱚ ᱚᱱᱟ ᱦᱩᱭᱱᱟ᱾ ᱛᱚ ᱚᱸᱰᱮ ᱦᱚᱸ ᱟᱹᱰᱤᱜᱟᱱ ᱦᱚᱲ ᱜᱮᱠᱚ ᱥᱮᱴᱮᱨ ᱮᱱᱟ, ᱡᱟᱦᱟᱸ ᱫᱚ ᱢᱟᱲᱟᱝ ᱫᱚ ᱨᱟᱸᱪᱤ ᱨᱮ ᱡᱚᱠᱷᱚᱱ ᱥᱴᱮᱥᱚᱱ ᱯᱷᱮᱰ ᱠᱟᱛᱮᱫ ᱡᱟ ᱦᱚᱲ ᱠᱚ ᱛᱟᱦᱮᱸ ᱠᱟᱱᱟ, ᱟᱹᱰᱤ ᱥᱟᱸᱜᱮ ᱠᱚ ᱛᱟᱦᱮᱸ ᱠᱟᱱᱟ᱾ ᱛᱚ ᱚᱸᱰᱮ ᱧᱮᱞ ᱡᱚᱝ ᱞᱮᱠᱟ ᱟᱹᱰᱤ ᱚᱱᱠᱟ ᱦᱚᱸ ᱢᱟᱱᱮ ᱟᱹᱰᱤ ᱨᱟᱹᱥᱠᱟᱹ ᱵᱩᱡᱷᱟᱹᱜ ᱠᱟᱱ ᱛᱟᱦᱮᱸᱫ ᱡᱮ ᱤᱱᱟᱹᱜ ᱰᱷᱮᱨ ᱦᱚᱲ ᱛᱟᱞᱟᱨᱮ ᱚᱱᱟ ᱥᱴᱮᱥᱚᱱ ᱨᱮ ᱛᱟᱦᱮᱱ, ᱛᱟᱨᱯᱚᱨ ᱡᱚᱛᱚ ᱦᱚᱲ ᱜᱮ ᱟᱵᱚ ᱥᱟᱱᱛᱟᱲ ᱛᱮᱵᱚᱱ ᱨᱚᱲ ᱮᱫᱟ, ᱡᱚᱛᱚ ᱦᱚᱲ ᱥᱟᱛᱮ ᱜᱮ ᱨᱚᱲ, ᱚᱠᱚᱭ ᱦᱚᱸ ᱟᱹᱱᱟᱹᱲᱤ ᱵᱟᱹᱱᱩᱜᱼᱟ᱾ ᱚᱱᱟ ᱤᱭᱟᱹᱛᱮ ᱟᱹᱰᱤ ᱟᱹᱰᱤ ᱨᱟᱹᱥᱠᱟᱹ ᱟᱹᱭᱠᱟᱹᱜ ᱠᱟᱱ ᱛᱟᱦᱮᱸᱫ, ᱟᱹᱰᱤ ᱢᱚᱡᱽ ᱵᱩᱡᱷᱟᱹᱜ ᱠᱟᱱ ᱛᱟᱦᱮᱸᱫᱼᱟ ᱤᱱᱟᱹᱜ ᱰᱷᱮᱨ ᱦᱚᱲ ᱛᱟᱞᱟᱨᱮ᱾ ᱟᱨ ᱢᱮᱱᱠᱷᱟᱱ ᱟᱵᱚ ᱱᱚᱣᱟ ᱥᱮ ᱟᱞᱮ ᱱᱚᱣᱟ ᱤᱴᱟᱦᱟᱨ ᱵᱞᱚᱠ ᱠᱷᱚᱱ ᱫᱚ ᱤᱧ ᱮᱥᱠᱟᱨ ᱜᱤᱧ ᱪᱟᱞᱟᱣ ᱞᱮᱱᱟ᱾ ᱛᱚ ᱚᱱᱟ ᱠᱷᱟᱹᱛᱤᱨ ᱛᱮ ᱟᱨᱦᱚᱸ ᱤᱧ ᱤᱫᱤ ᱠᱟᱛᱮ ᱚᱸᱰᱮ ᱟᱹᱰᱤ ᱜᱟᱱ ᱜᱟᱞᱢᱟᱨᱟᱣ ᱦᱩᱭᱩᱜ ᱠᱟᱱ ᱛᱟᱦᱮᱸᱫ ᱡᱮ ᱟᱯᱮ ᱚᱱᱟ ᱤᱴᱟᱦᱟᱨ ᱵᱞᱚᱠ ᱠᱷᱚᱱ ᱛᱤᱱᱟᱹᱜ ᱦᱚᱲ ᱯᱮ ᱦᱮᱡ ᱟᱠᱟᱱᱟ᱾ ᱛᱚ ᱦᱳᱭᱛᱳ ᱟᱨᱚ ᱞᱤᱰᱟᱨ ᱠᱚᱠᱚ ᱛᱟᱦᱮᱸ ᱠᱟᱱᱟ, ᱛᱚ ᱩᱱᱠᱩ ᱦᱚᱸ ᱵᱟᱠᱚ ᱥᱮᱱ ᱫᱟᱲᱮᱭᱟᱫᱟ ᱥᱮ ᱟᱨᱚ ᱦᱚᱲ ᱠᱚ ᱛᱟᱦᱮᱸ ᱠᱟᱱᱟ, ᱵᱟᱠᱚ ᱥᱮᱱ ᱫᱟᱲᱮᱭᱟᱫᱟ᱾ ᱛᱚ ᱤᱧ ᱪᱟᱞᱟᱣ ᱞᱮᱱᱟ, ᱛᱚ ᱤᱧ ᱮᱠᱞᱟ ᱜᱤᱧ ᱪᱟᱞᱟᱣ ᱞᱮᱱᱟ᱾ ᱚᱱᱟ ᱠᱷᱟᱹᱛᱤᱨ ᱛᱮ ᱚᱸᱰᱮ ᱦᱚᱸ ᱟᱹᱰᱤ ᱠᱚ ᱥᱟᱨᱦᱟᱣ ᱠᱤᱫᱤᱧᱟ᱾ ᱡᱟᱦᱟᱸ ᱫᱚ ᱢᱳᱦᱚᱱ ᱫᱟ ᱦᱚᱸᱭ ᱛᱟᱦᱮᱸ ᱠᱟᱱᱟ, ᱢᱳᱦᱚᱱ ᱫᱟ ᱥᱟᱛᱮ ᱦᱚᱸ ᱜᱚᱞᱯᱚ ᱦᱩᱭᱱᱟ᱾ ᱩᱱᱤ ᱥᱮᱫ ᱠᱷᱚᱱ ᱦᱚᱸ ᱟᱹᱰᱤ ᱤᱭᱟᱹᱧ ᱧᱟᱢ ᱠᱟᱫᱟ ᱟᱨ ᱟᱹᱰᱤ ᱨᱟᱹᱥᱠᱟᱹᱧ ᱟᱹᱭᱠᱟᱹᱣ ᱮᱫᱟ᱾ ᱟᱨ ᱚᱸᱰᱮ ᱪᱟᱞᱟᱣ ᱠᱟᱛᱮ ᱦᱚᱸ ᱚᱠᱟ ᱦᱤᱞᱳᱜ ᱡᱟᱦᱟᱸ ᱫᱚ ᱫᱷᱚᱨᱱᱟ ᱯᱨᱚᱫᱚᱨᱥᱚᱱ ᱦᱩᱭᱩᱜ ᱠᱟᱱ ᱛᱟᱦᱮᱸᱫ ᱡᱮ 18 ᱛᱟᱹᱨᱤᱠᱷ, ᱵᱮᱞᱟ 11ᱴᱟ ᱠᱷᱚᱱ ᱛᱟᱦᱮᱸ ᱠᱟᱱᱟ, ᱢᱮᱱᱠᱷᱟᱱ 10 ᱵᱟᱡᱮ ᱠᱷᱚᱱ ᱠᱟᱡᱟᱠ ᱟᱹᱰᱤ ᱫᱚᱢᱮ ᱫᱟᱜ ᱠᱮᱫᱟ᱾ ᱫᱟᱜ ᱠᱮᱫᱟᱭ, ᱜᱷᱚᱱᱴᱟ ᱠᱷᱟᱱᱤᱠ ᱠᱟᱡᱟᱠ ᱜᱮ ᱫᱟᱜ ᱠᱮᱫᱟ᱾ ᱟᱫᱚ ᱚᱱᱟ ᱫᱟᱜ ᱵᱷᱤᱛᱨᱤ ᱛᱟᱞᱟ ᱨᱮᱦᱚᱸ ᱟᱞᱮ ᱨᱳᱰ ᱨᱮᱜᱮ ᱞᱮ ᱛᱤᱸᱜᱩ ᱟᱠᱟᱱ ᱛᱟᱦᱮᱸᱜᱼᱟ᱾ ᱥᱟᱶᱛᱮ ᱟᱵᱚᱨᱮᱱ ᱥᱟᱞᱠᱷᱟᱱ ᱢᱩᱨᱢᱩ ᱡᱟᱦᱟᱸ ᱥᱟᱦᱮᱵᱽ, ᱩᱱᱤ ᱦᱚᱸᱭ ᱛᱟᱦᱮᱸ ᱠᱟᱱᱟ᱾ ᱡᱚᱛᱚ ᱦᱚᱲ ᱜᱮ ᱚᱱᱠᱟ ᱜᱮ ᱡᱷᱟᱵᱟᱨ ᱡᱷᱩᱵᱩᱨ ᱟᱹᱰᱤ ᱜᱟᱱᱮ ᱫᱟᱜ ᱠᱮᱫᱟ, ᱯᱟᱨᱚᱢ ᱠᱮᱫᱟ᱾ ᱟᱫᱚ ᱡᱚᱛᱚ ᱠᱷᱚᱱ ᱱᱚᱣᱟ ᱜᱮ, ᱡᱚᱛᱚ ᱦᱚᱲ ᱱᱚᱣᱟ ᱜᱮᱠᱚ ᱢᱮᱱᱮᱫ ᱠᱟᱱᱟ, ᱟᱨ ᱱᱚᱣᱟ ᱜᱮ ᱡᱚᱛᱚ ᱠᱷᱚᱱ ᱨᱟᱹᱥᱠᱟᱹ ᱠᱟᱛᱷᱟ ᱡᱮ ᱡᱟᱦᱟᱸ ᱫᱚ ᱡᱷᱟᱲᱠᱷᱚᱸᱰ ᱨᱮᱱ ᱛᱟᱦᱮᱸ ᱠᱟᱱ ᱡᱟᱦᱟᱸ ᱫᱚ ᱢᱚᱱᱛᱨᱤ ᱥᱤᱵᱩ ᱥᱚᱨᱮᱱ, ᱩᱱᱤᱭᱟᱜ ᱚᱲᱟᱜ ᱯᱟᱥᱮ ᱨᱮᱜᱮ ᱡᱟᱦᱟᱸ ᱫᱚ ᱫᱷᱚᱨᱱᱟ ᱦᱩᱭ ᱞᱮᱱᱟ, ᱚᱱᱟ ᱤᱭᱟᱹᱛᱮ ᱟᱨᱦᱚᱸ ᱟᱹᱰᱤ ᱡᱟᱦᱟᱸ ᱚᱸᱰᱮ ᱦᱚᱲ ᱠᱚ ᱥᱮᱴᱮᱨ ᱞᱮᱱᱟ, ᱚᱱᱟ ᱤᱭᱟᱹᱛᱮ ᱟᱹᱰᱤ ᱨᱟᱹᱥᱠᱟᱹ ᱠᱚ ᱟᱹᱭᱠᱟᱹᱣᱮᱫ ᱠᱟᱱ ᱛᱟᱦᱮᱸᱫ ᱡᱮ ᱩᱱᱤᱭᱟᱜ ᱚᱲᱟᱜ ᱥᱟᱢᱟᱝ ᱨᱮ, ᱩᱱᱤᱭᱟᱜ ᱚᱱᱟ ᱫᱩᱣᱟᱹᱨ ᱩᱰᱩᱝ ᱜᱚᱫᱚᱜ ᱱᱟᱥᱮᱭᱟᱜ ᱥᱟᱦᱟ ᱧᱚᱜ ᱨᱮᱜᱮ ᱚᱸᱰᱮ ᱜᱮ ᱫᱷᱚᱨᱱᱟ ᱦᱩᱭ ᱞᱮᱱᱟ᱾ ᱛᱚ ᱚᱸᱰᱮ ᱠᱷᱚᱱ ᱚᱱᱟ ᱨᱳᱰ ᱨᱮ ᱡᱟᱦᱟᱸ ᱜᱟᱹᱰᱤ ᱦᱤᱡᱩᱜ ᱠᱟᱱ ᱛᱟᱦᱮᱸᱫ, ᱜᱟᱹᱰᱤ ᱠᱚ ᱥᱟᱱᱟᱢ ᱞᱮ ᱡᱟᱢ ᱞᱮᱜᱼᱟ᱾ ᱛᱚ ᱚᱱᱟ ᱤᱭᱟᱹᱛᱮ ᱟᱹᱰᱤ ᱨᱟᱹᱥᱠᱟᱹ ᱵᱩᱡᱷᱟᱹᱜ ᱠᱟᱱ ᱛᱟᱦᱮᱸᱜᱼᱟ, ᱡᱮ ᱡᱮᱱᱚ ᱵᱟᱲᱟᱭ ᱠᱮᱫᱟ ᱡᱮ ᱟᱞᱮ ᱦᱚᱸ ᱥᱟᱨᱱᱟ ᱠᱳᱰ ᱧᱟᱢ ᱞᱟᱹᱜᱤᱫ ᱛᱮ ᱥᱮ ᱟᱵᱚ ᱞᱟᱹᱜᱤᱫ, ᱟᱵᱚ ᱥᱟᱱᱛᱟᱲ ᱞᱟᱹᱜᱤᱫ ᱥᱮ ᱟᱵᱚ ᱱᱚᱣᱟ ᱫᱷᱟᱹᱨᱛᱤ ᱨᱮᱱ ᱡᱟᱦᱟᱸ ᱟᱹᱫᱤᱵᱟᱹᱥᱤ ᱢᱮᱱᱟᱜ ᱵᱚᱱᱟ, ᱟᱵᱚ ᱥᱟᱱᱟᱢ ᱦᱚᱲ ᱞᱟᱹᱜᱤᱫ ᱜᱮ ᱡᱟᱦᱟᱸ ᱫᱚ ᱟᱵᱚᱨᱮᱱ ᱟᱹᱭᱩᱨᱤᱭᱟᱹ ᱥᱟᱞᱠᱷᱟᱱ ᱢᱩᱨᱢᱩ ᱢᱮᱱᱟᱭ, ᱡᱟᱦᱟᱸ ᱫᱚ ᱟᱹᱭᱩᱨᱮᱫ ᱵᱚᱱᱟ ᱟᱨ ᱩᱱᱤ ᱦᱚᱛᱮ ᱛᱮᱜᱮ ᱱᱚᱣᱟ ᱠᱚ ᱠᱟᱹᱢᱤ ᱫᱚ ᱦᱩᱭᱩᱜ ᱠᱟᱱ᱾ ᱟᱨ ᱜᱚᱲᱚ ᱨᱮ ᱟᱵᱚ ᱢᱮᱱᱟᱜ ᱵᱚᱱ ᱡᱚᱛᱚ ᱦᱚᱲ, ᱟᱨ ᱡᱚᱛᱚ ᱦᱚᱲ ᱵᱚᱱ ᱛᱟᱦᱮᱱ ᱢᱟ᱾ ᱟᱨ ᱚᱱᱟ ᱤᱭᱟᱹᱛᱮ ᱟᱹᱰᱤ ᱢᱚᱡᱽ ᱜᱮ ᱚᱱᱟ ᱫᱷᱚᱨᱱᱟ ᱯᱨᱚᱫᱚᱨᱥᱚᱱ ᱦᱩᱭᱱᱟ, ᱟᱨ ᱢᱚᱡᱽ ᱜᱮ ᱚᱲᱟᱜ ᱛᱮᱦᱚᱸ ᱥᱮᱴᱮᱨ ᱦᱩᱭᱱᱟ᱾ ᱟᱨ ᱚᱱᱟ ᱤᱫᱤ ᱠᱟᱛᱮ ᱜᱮ ᱱᱚᱣᱟ ᱜᱮ ᱞᱟᱹᱭ ᱦᱚᱪᱚᱭᱟ ᱡᱮ ᱟᱹᱰᱤ ᱨᱟᱹᱥᱠᱟᱹ ᱛᱮᱦᱮᱧ ᱟᱹᱭᱠᱟᱹᱣ ᱮᱫᱟ᱾ ᱛᱮᱦᱮᱧ ᱢᱟᱱᱮ ᱛᱟᱣ ᱟᱹᱰᱤ ᱫᱤᱱ ᱯᱚᱨ ᱟᱞᱮ ᱱᱚᱣᱟ ᱢᱚᱫᱚᱱᱤᱭᱟᱹ ᱟᱹᱛᱩ ᱨᱮᱱ ᱡᱟ ᱠᱚ ᱥᱟᱵ ᱥᱟᱯᱲᱟᱣ ᱠᱟᱫᱟ, ᱵᱟᱝ ᱤᱱᱟᱹᱜ ᱫᱤᱱ ᱤᱧ ᱵᱟᱹᱧ ᱥᱚᱢᱚᱭ ᱞᱮᱱᱟ, ᱚᱱᱟ ᱠᱷᱟᱹᱛᱤᱨ ᱛᱮ ᱛᱮᱦᱮᱧ ᱱᱚᱜᱼᱚᱭ ᱠᱚ ᱫᱟᱨᱟᱢ ᱠᱤᱫᱤᱧᱟ᱾ ᱚᱱᱟ ᱤᱭᱟᱹᱛᱮ ᱟᱹᱰᱤ ᱟᱹᱰᱤ ᱨᱟᱹᱥᱠᱟᱹ, ᱟᱹᱰᱤ ᱥᱟᱨᱦᱟᱣ, ᱟᱹᱰᱤ ᱥᱟᱨᱦᱟᱣ ᱥᱟᱱᱟᱢ ᱠᱚ, ᱟᱨ ᱟᱹᱰᱤ ᱨᱟᱹᱥᱠᱟᱹᱧ ᱵᱩᱡᱷᱟᱹᱣᱮᱫ ᱠᱟᱱᱟ᱾ ᱟᱨ ᱱᱤᱭᱟᱹ ᱜᱮ ᱞᱟᱹᱭ ᱠᱟᱛᱮ ᱱᱚᱸᱰᱮ ᱜᱤᱧ ᱢᱩᱪᱟᱹᱫ ᱠᱟᱱᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱟᱵᱚᱨᱮᱱ ᱜᱚᱢᱠᱮ ᱥᱮᱴᱮᱨ ᱞᱮᱱᱟ ᱚᱱᱟ ᱡᱟᱦᱟᱸ ᱨᱟᱺᱪᱤ ᱡᱚᱱᱚᱥᱚᱵᱷᱟ ᱥᱟᱨᱱᱟ ᱫᱷᱚᱨᱚᱢ ᱠᱚᱞᱚᱢ ᱠᱳᱰ ᱞᱟᱹᱜᱤᱫ, ᱟᱨ ᱟᱭᱟᱜ ᱚᱸᱰᱮᱱᱟᱜ ᱪᱟᱞᱟᱣ ᱠᱟᱛᱮ ᱚᱠᱟ ᱞᱮᱠᱟᱭ ᱵᱩᱡᱷᱟᱹᱣ ᱠᱮᱫᱟ ᱚᱱᱟᱭ ᱞᱟᱹᱭᱟᱫ ᱵᱚᱱᱟ᱾ ᱟᱫᱚ ᱚᱱᱟ ᱞᱟᱦᱟᱨᱮ ᱟᱨ ᱢᱤᱫᱴᱟᱝ ᱡᱚᱱᱚᱥᱚᱵᱷᱟ ᱦᱩᱭ ᱞᱮᱱᱟ, ᱡᱟᱦᱟᱸ ᱫᱚ ᱠᱳᱞᱠᱟᱛᱟ ᱨᱮ, ᱨᱟᱱᱤ ᱨᱟᱥᱢᱩᱱᱤ ᱨᱳᱰ ᱨᱮ᱾ ᱚᱸᱰᱮ ᱟᱞᱮ ᱦᱚᱸᱞᱮ ᱥᱮᱴᱮᱨ ᱞᱮᱱᱟ, ᱡᱟᱦᱟᱸ ᱫᱚ ᱤᱧ ᱦᱚᱸᱧ ᱥᱮᱴᱮᱨ ᱞᱮᱱᱟ, ᱛᱟᱨᱯᱚᱨ ᱱᱩᱭᱴᱟᱜ ᱜᱚᱢᱠᱮ ᱦᱚᱸᱭ ᱥᱮᱴᱮᱨ ᱞᱮᱱᱟ, ᱟᱨ ᱢᱤᱫ ᱦᱚᱲ ᱵᱟᱭ ᱦᱮᱡ ᱟᱠᱟᱱᱟ, ᱩᱱᱤ ᱦᱚᱸᱭ ᱥᱮᱴᱮᱨ ᱞᱮᱱᱟ᱾ ᱚᱸᱰᱮ ᱦᱚᱸ ᱪᱟᱞᱟᱣ ᱠᱟᱛᱮ, ᱦᱮᱸ, ᱚᱠᱟ ᱞᱮᱠᱟᱭ ᱵᱩᱡᱷᱟᱹᱣ ᱠᱮᱜᱼᱟ ᱱᱩᱭᱴᱟᱜ ᱜᱚᱢᱠᱮ ᱦᱚᱸ, ᱯᱟᱹᱦᱤᱞ ᱫᱚ ᱟᱛᱟᱝ ᱫᱟᱨᱟᱢᱮ ᱦᱩᱭᱩᱜᱼᱟ, ᱤᱱᱟᱹ ᱫᱚᱥᱟᱨ, ᱦᱮᱸ, ᱩᱱᱤᱭᱟᱜ ᱢᱚᱪᱟ ᱠᱷᱚᱱ ᱢᱤᱫ ᱵᱟᱨ ᱠᱟᱛᱷᱟ ᱵᱚᱱ ᱟᱸᱡᱚᱢᱟ᱾ ᱢᱟ ᱟᱫᱚ ᱟᱛᱟᱝ ᱫᱟᱨᱟᱢ ᱠᱟᱭ ᱞᱮᱵᱚᱱ ᱢᱟ᱾ ᱱᱤᱛᱚᱜ ᱢᱟᱞᱟ ᱟᱛᱮ ᱟᱛᱟᱝ ᱫᱟᱨᱟᱢ ᱫᱮ ᱠᱟᱱ ᱛᱟᱞᱮᱭᱟ ᱟᱞᱮᱨᱮᱱ ᱜᱚᱢᱠᱮ᱾ ᱢᱟᱞᱟ ᱟᱛᱮ ᱞᱮ ᱟᱛᱟᱝ ᱫᱟᱨᱟᱢ ᱠᱮᱫᱟ ᱱᱤᱛᱚᱜ ᱯᱷᱩᱞᱫᱟᱹᱱᱤ ᱟᱛᱮ᱾ ᱦᱮᱸ᱾ ᱱᱤᱛᱚᱜ ᱩᱱᱤ ᱜᱚᱢᱠᱮᱭᱟᱜ ᱛᱤ ᱛᱮᱜᱮ, ᱩᱱᱤᱭᱟᱜ ᱢᱚᱪᱟ ᱛᱮᱜᱮ ᱵᱚ ᱟᱸᱡᱚᱢᱟ ᱡᱮ ᱚᱠᱟ ᱞᱮᱠᱟ ᱵᱩᱡᱽ ᱮᱱᱟ ᱚᱱᱟ ᱠᱳᱞᱠᱟᱛᱟ ᱨᱮ ᱥᱮᱱ ᱠᱟᱛᱮ᱾ ᱛᱚᱵᱮ ᱠᱟᱹᱴᱤᱡ ᱜᱮᱧ ᱛᱚᱞ ᱠᱟᱜᱼᱟ᱾ ᱟᱨ ᱪᱮᱫ ᱞᱮᱠᱟᱭ ᱵᱩᱡᱷᱟᱹᱣ ᱠᱮᱫᱟ, ᱚᱱᱟ ᱜᱮᱵᱚᱱ ᱟᱸᱡᱚᱢᱟ ᱩᱱᱤᱭᱟᱜ ᱢᱚᱪᱟ ᱠᱷᱚᱡ᱾ ᱡᱚᱦᱟᱨ ᱜᱮ ᱥᱟᱱᱟᱢ ᱠᱚ ᱜᱚᱜᱚ ᱵᱟᱵᱟ ᱟᱨ ᱵᱚᱭᱦᱟ ᱢᱤᱥᱨᱟ ᱟᱨ ᱠᱟᱹᱴᱤᱡ ᱠᱟᱹᱴᱤᱡ ᱜᱤᱫᱽᱨᱟᱹ ᱠᱚᱦᱚᱸ ᱱᱚᱰᱮ ᱥᱮᱴᱮᱨ ᱟᱠᱟᱱ ᱛᱤᱧ ᱟᱹᱰᱤ ᱨᱟᱹᱥᱠᱟᱹ ᱟᱹᱭᱠᱟᱹᱜ ᱠᱟᱱᱟ᱾ ᱱᱚᱜᱼᱚᱭ ᱡᱮ ᱠᱳᱞᱠᱟᱛᱟ ᱪᱟᱞᱟᱣ ᱠᱟᱛᱮ ᱪᱟᱞᱟᱣ ᱦᱮᱡ ᱱᱟᱞᱮ, ᱥᱮ ᱜᱟᱹᱰᱤ ᱨᱮᱦᱚᱸ, ᱢᱚᱴᱚᱨ ᱨᱮᱦᱚᱸ, ᱥᱮ ᱨᱮᱹᱞ ᱨᱮᱦᱚᱸ ᱟᱹᱰᱤ ᱨᱟᱹᱥᱠᱟᱹ ᱟᱹᱭᱠᱟᱹᱜ ᱠᱟᱱᱟ᱾ ᱱᱚᱝᱠᱟ ᱫᱚᱢᱮᱞ ᱫᱚᱢᱮᱞ ᱦᱚᱲ ᱟᱨ ᱦᱚᱲᱟᱜ ᱥᱟᱸᱜᱮ ᱦᱚᱲᱟᱜ ᱨᱚᱲ ᱟᱨ ᱢᱟᱱᱮ ᱢᱮᱞᱟ ᱪᱷᱟᱛᱟ ᱞᱮᱠᱟ ᱟᱹᱭᱠᱟᱹᱜ ᱠᱟᱱᱟ, ᱱᱚᱝᱠᱟ ᱵᱩᱡᱷᱟᱹᱜ ᱠᱟᱱᱟ ᱡᱮ ᱱᱚᱣᱟ ᱞᱮᱠᱟ ᱨᱟᱹᱥᱠᱟᱹ ᱫᱚ ᱟᱨ ᱪᱮᱫ ᱦᱚᱸ ᱵᱟᱹᱱᱩᱜᱼᱟ᱾ ᱥᱮ ᱚᱸᱰᱮ ᱨᱟᱥᱢᱚᱱᱤ, ᱠᱳᱞᱠᱟᱛᱟ ᱨᱟᱥᱢᱚᱱᱤ ᱨᱳᱰ ᱨᱮ ᱢᱤᱴᱤᱝ ᱢᱤᱪᱷᱤᱞ ᱨᱮᱦᱚᱸ ᱫᱚᱢᱮᱞ ᱜᱮ ᱦᱚᱲ, ᱜᱚᱴᱟ ᱜᱮ ᱠᱷᱟᱹᱞᱤ ᱦᱚᱲ᱾ ᱟᱨ ᱦᱚᱲ ᱧᱮᱞᱛᱮ ᱟᱹᱰᱤ ᱨᱟᱹᱥᱠᱟᱹ ᱟᱹᱭᱠᱟᱹᱜ ᱠᱟᱱᱟ ᱡᱮ ᱥᱟᱸᱜᱮ ᱦᱚᱲ ᱢᱮᱱᱟᱜ ᱵᱚᱱᱟ᱾ ᱟᱨ ᱟᱵᱚ ᱱᱚᱣᱟ ᱜᱮ ᱵᱩᱡᱷᱟᱹᱣ ᱵᱟᱵᱚᱱ ᱧᱟᱢ ᱮᱫᱟ ᱡᱮ ᱟᱵᱚ ᱡᱮ ᱥᱟᱨᱱᱟ ᱫᱷᱚᱨᱚᱢ ᱠᱳᱰ ᱞᱟᱹᱜᱤᱫ ᱱᱩᱱᱟᱹᱜ ᱞᱟᱹᱴᱩ ᱞᱟᱹᱲᱦᱟᱹᱭ ᱦᱩᱭᱩᱜ ᱠᱟᱱᱟ, ᱱᱩᱱᱟᱹᱜ ᱞᱟᱹᱴᱩ ᱟᱱᱫᱳᱞᱚᱱ ᱦᱩᱭᱩᱜ ᱠᱟᱱᱟ, ᱟᱨ ᱵᱟᱵᱚᱱ ᱥᱚᱦᱚᱨ ᱥᱮᱴᱮᱨᱚᱜ ᱠᱟᱱᱟ᱾ ᱜᱚᱲᱚ ᱞᱮᱱᱠᱷᱟᱱ ᱟᱨᱦᱚᱸ ᱨᱟᱹᱥᱠᱟᱹ, ᱱᱚᱣᱟ ᱠᱷᱚᱡ ᱨᱟᱹᱥᱠᱟᱹ ᱧᱟᱢᱚᱜᱼᱟ᱾ ᱡᱚᱛᱚ ᱦᱚᱲ ᱜᱮ ᱚᱠᱚᱭ ᱧᱮᱧᱮᱞ ᱠᱟᱱ ᱟᱨ ᱚᱠᱚᱭ ᱟᱸᱡᱚᱢᱮᱫ ᱠᱟᱱ ᱨᱮᱦᱚᱸ᱾ ᱢᱟ ᱱᱤᱭᱟᱹ ᱜᱮ ᱡᱚᱛᱚ ᱴᱷᱮᱡ ᱡᱚᱦᱟᱨ᱾ ᱢᱟ ᱱᱤᱭᱟᱹ ᱠᱟᱛᱷᱟ ᱨᱚᱲ ᱠᱟᱛᱮ ᱜᱤᱧ ᱢᱩᱪᱟᱹᱫ ᱠᱮᱫᱟ᱾ ᱟᱹᱰᱤ ᱟᱹᱰᱤ ᱥᱟᱨᱦᱟᱣ᱾ ᱱᱩᱭᱴᱟᱜ ᱧᱩᱛᱩᱢ ᱛᱚ ᱵᱟᱵᱮᱱ ᱞᱟᱹᱭ ᱞᱮᱫᱟ᱾ ᱧᱩᱛᱩᱢ ᱞᱟᱹᱭ ᱵᱮᱱ ᱢᱟ᱾ ᱡᱚᱦᱟᱨ ᱜᱮ, ᱟᱹᱞᱤᱧᱟᱜ ᱧᱩᱛᱩᱢ ᱫᱚ ᱥᱚᱢ ᱢᱩᱨᱢᱩ᱾ ᱟᱥᱟᱢᱮ ᱪᱟᱞᱟᱣ ᱞᱮᱱ ᱛᱟᱵᱚᱱ ᱢᱤᱫᱴᱟᱝ ᱜᱚᱢᱠᱮ, ᱟᱨ ᱤᱧ ᱦᱚᱸᱧ ᱥᱮᱱ ᱞᱮᱱᱟ᱾ ᱟᱫᱚ ᱩᱱᱤᱴᱟᱜ ᱜᱚᱢᱠᱮ ᱱᱤᱛᱚᱜ ᱵᱚᱱ ᱟᱛᱟᱝ ᱫᱟᱨᱟᱢᱮᱭᱟ᱾ ᱢᱟ ᱟᱫᱚ ᱦᱤᱡᱩᱜ ᱢᱮ᱾ ᱢᱟ ᱥᱳᱱᱟᱞᱤ ᱥᱟᱵ ᱢᱮ, ᱚᱱᱟ ᱵᱟᱦᱟ ᱮᱢᱟᱭ ᱯᱮ ᱥᱳᱱᱟᱞᱤ᱾ ᱰᱚᱵᱚᱜ ᱢᱮ᱾ ᱜᱚᱲᱟᱢ᱾ ᱜᱚᱢᱠᱮ ᱞᱟᱦᱟᱨᱮ, ᱞᱟᱦᱟ, ᱞᱟᱦᱟ᱾ ᱦᱮᱸ᱾ ᱚᱱᱟᱴᱟᱜ ᱢᱤᱫ ᱦᱚᱲ ᱚᱠᱚᱭ ᱵᱟᱠᱚ ᱥᱟᱵ ᱮᱫᱟ? ᱥᱚᱝᱜᱤᱛᱟ? ᱦᱮᱸ᱾ ᱦᱮᱸ, ᱦᱮᱸ, ᱩᱱᱤ ᱢᱟ ᱟᱛᱟᱝ, ᱴᱷᱤᱠ ᱜᱮᱭᱟ᱾ ᱥᱟᱱᱟᱢ ᱠᱚ ᱡᱚᱦᱟᱨ᱾ ᱤᱧ ᱜᱮ ᱡᱚᱛᱚ ᱦᱚᱲᱟᱜ ᱤᱧ ᱞᱟᱹᱭ ᱵᱟᱲᱟ ᱠᱮᱫ ᱛᱟᱠᱚᱣᱟ ᱟᱨ ᱢᱩᱪᱟᱹᱫ ᱨᱮ ᱤᱧ ᱦᱚᱸᱠᱚ ᱟᱛᱟᱝ ᱫᱟᱨᱟᱢ ᱠᱤᱫᱤᱧᱟ᱾ ᱟᱫᱚ ᱠᱟᱛᱷᱟ ᱫᱚ ᱦᱩᱭᱩᱜ ᱠᱟᱱᱟ ᱱᱚᱝᱠᱟ ᱡᱮ ᱤᱧ ᱦᱚᱸᱧ ᱪᱟᱞᱟᱣ ᱞᱮᱱᱟ ᱠᱳᱞᱠᱟᱛᱟ ᱦᱚᱸ ᱟᱨ ᱟᱥᱟᱢ ᱦᱚᱸᱧ ᱪᱟᱞᱟᱣ ᱞᱮᱱᱟ, ᱟᱨ ᱩᱱᱤᱴᱟᱜ ᱜᱚᱢᱠᱮ ᱡᱟᱦᱟᱸ ᱫᱚ ᱤᱧ ᱞᱟᱦᱟ ᱨᱮᱠᱚ ᱟᱛᱟᱝ ᱫᱟᱨᱟᱢ ᱠᱮᱫᱮ᱾ ᱟᱫᱚ ᱱᱚᱜᱼᱚᱭ ᱡᱮ ᱛᱤᱦᱤᱧ ᱱᱚᱣᱟ ᱟᱛᱟᱝ ᱫᱟᱨᱟᱢ ᱥᱤᱥᱴᱮᱢ, ᱱᱚᱣᱟ ᱦᱚᱸ ᱚᱠᱟ ᱞᱮᱠᱟ ᱪᱚ ᱱᱟᱣᱟ ᱱᱟᱣᱟ ᱵᱩᱡᱷᱟᱹᱜ ᱠᱟᱱᱟ᱾ ᱛᱤᱦᱤᱧ ᱱᱚᱰᱮ ᱡᱟᱦᱟᱸᱭ ᱢᱟᱹᱭ ᱛᱟᱠᱚ ᱢᱮᱱᱟᱜ ᱠᱚᱣᱟ, ᱟᱨᱦᱚᱸ ᱜᱚᱜᱚ ᱛᱟᱠᱚ ᱢᱮᱱᱟᱜ ᱠᱚᱣᱟ, ᱟᱨᱦᱚᱸ ᱦᱩᱰᱤᱧ ᱠᱟᱹᱴᱤᱡ ᱞᱟᱹᱴᱩ ᱠᱚᱦᱚᱸ ᱢᱮᱱᱟᱜ ᱠᱚᱣᱟ᱾ ᱟᱫᱚ ᱱᱚᱜᱼᱚᱭ ᱡᱮ ᱟᱛᱟᱝ ᱫᱟᱨᱟᱢ, ᱚᱠᱟ ᱞᱮᱠᱟ ᱠᱚ ᱟᱛᱟᱝ ᱫᱟᱨᱟᱢ ᱠᱚᱣᱟ, ᱱᱚᱣᱟ ᱦᱚᱸ ᱟᱵᱚ ᱥᱟᱱᱛᱟᱲ ᱫᱚ ᱱᱚᱣᱟᱴᱟᱜ ᱠᱟᱹᱢᱤ ᱡᱟᱦᱟᱸ, ᱱᱚᱣᱟ ᱫᱚ ᱟᱭᱢᱟ ᱦᱚᱲ ᱜᱮ ᱵᱟᱠᱚ ᱵᱟᱰᱟᱭᱟ᱾ ᱟᱫᱚ ᱛᱤᱦᱤᱧ ᱱᱩᱠᱩ ᱞᱟᱹᱭ ᱵᱟᱲᱟ ᱠᱟᱛᱮ ᱱᱚᱝᱠᱟᱱᱟᱜ ᱠᱟᱹᱢᱤ ᱦᱩᱭᱱᱟ, ᱟᱨ ᱦᱤᱡᱩᱜ ᱠᱟᱱ ᱫᱤᱱ ᱨᱮ ᱟᱨᱦᱚᱸ ᱱᱚᱝᱠᱟᱱᱟᱜ ᱯᱨᱳᱜᱨᱟᱢ ᱦᱩᱭᱩᱜᱼᱟ ᱦᱟᱸᱜ, ᱟᱨ ᱚᱸᱰᱮ ᱚᱠᱚᱭ ᱠᱚ ᱦᱟᱸᱜ ᱠᱚ ᱪᱟᱞᱟᱜᱼᱟ, ᱩᱱᱠᱩ ᱦᱚᱸ ᱟᱛᱟᱝ ᱫᱟᱨᱟᱢ ᱠᱚ ᱦᱩᱭᱩᱜᱼᱟ᱾ ᱟᱨ ᱱᱚᱣᱟ ᱠᱚ ᱞᱟᱹᱭ ᱵᱟᱲᱟᱭ ᱵᱟᱝ ᱦᱩᱭᱩᱜᱼᱟ, ᱱᱩᱠᱩ ᱚᱠᱟ ᱞᱮᱠᱟ ᱵᱚᱱ ᱟᱛᱟᱝ ᱫᱟᱨᱟᱢ ᱠᱚᱣᱟ᱾ ᱥᱟᱞᱟᱜ ᱛᱮ ᱱᱚᱜᱼᱚᱭ ᱡᱮ ᱠᱳᱞᱠᱟᱛᱟ ᱞᱮ ᱪᱟᱞᱟᱣ ᱞᱮᱱᱟ, ᱚᱸᱰᱮ ᱪᱟᱞᱟᱣ ᱠᱟᱛᱮ ᱱᱚᱝᱠᱟ ᱨᱟᱹᱥᱠᱟᱹ ᱵᱩᱡᱷᱟᱹᱣ ᱮᱱᱟ, ᱱᱩᱱᱟᱹᱜ ᱨᱟᱹᱥᱠᱟᱹ ᱵᱩᱡᱷᱟᱹᱣ ᱮᱱᱟ ᱡᱮ ᱱᱚᱝᱠᱟ ᱫᱚ ᱚᱠᱟ ᱢᱮᱞᱟ ᱯᱟᱛᱟ ᱨᱮ ᱪᱟᱞᱟᱣ ᱠᱟᱛᱮ ᱦᱚᱸ ᱵᱟᱝ ᱧᱟᱢᱚᱜᱼᱟ᱾ ᱚᱸᱰᱮ ᱠᱚ ᱦᱮᱡ ᱟᱠᱟᱱᱟ ᱢᱚᱬᱮ ᱜᱚᱴᱮᱡ ᱨᱟᱡᱽ ᱠᱷᱚᱡ, ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ, ᱟᱥᱟᱢ᱾ ᱚᱸᱰᱮ ᱦᱚᱲ ᱠᱚ ᱪᱟᱞᱟᱣ ᱞᱮᱱᱟ ᱟᱨ ᱪᱟᱞᱟᱣ ᱠᱟᱛᱮ ᱥᱟᱱᱟᱢ ᱦᱚᱲ ᱥᱟᱛᱮ ᱧᱟᱯᱟᱢ ᱦᱩᱭᱩᱜ ᱠᱟᱱᱟ, "ᱜᱚᱢᱠᱮ, ᱟᱯᱮ ᱫᱚ ᱚᱠᱟ ᱨᱮᱱ ᱠᱟᱱᱟ ᱯᱮ?" ᱩᱱᱠᱩ ᱠᱚ ᱞᱟᱹᱭᱫᱟ, "ᱟᱞᱮ ᱫᱚ ᱡᱷᱟᱲᱠᱷᱚᱸᱰ ᱨᱮᱱ ᱠᱟᱱᱟᱞᱮ᱾" ᱟᱨᱦᱚᱸ ᱮᱴᱟᱜ ᱥᱮᱫ ᱪᱟᱞᱟᱣ ᱠᱟᱛᱮ ᱚᱸᱰᱮ ᱠᱩᱞᱤᱭᱮᱫ ᱠᱚ ᱠᱷᱟᱡ, "ᱟᱯᱮ ᱚᱠᱟ ᱨᱮᱱ ᱠᱟᱱᱟ ᱯᱮ?" ᱩᱱᱠᱩ ᱠᱚ ᱢᱮᱱᱫᱟ, "ᱟᱞᱮ ᱫᱚ ᱟᱥᱟᱢ ᱨᱮᱱ ᱠᱟᱱᱟᱞᱮ᱾" ᱱᱚᱜᱼᱚ ᱱᱚᱝᱠᱟ ᱠᱚ ᱞᱟᱹᱭᱫᱟ᱾ ᱟᱫᱚ ᱚᱸᱰᱮ ᱪᱟᱞᱟᱣ ᱠᱟᱛᱮ ᱥᱟᱱᱟᱢ ᱨᱟᱡᱽ ᱨᱮᱱ ᱦᱚᱲ ᱥᱟᱛᱮ ᱧᱟᱯᱟᱢ ᱦᱩᱭᱱᱟ, ᱡᱮ ᱟᱵᱚ ᱞᱮᱠᱟᱜᱮ ᱮᱴᱟᱜ ᱨᱟᱡᱽ ᱨᱮ ᱦᱚᱲ ᱦᱮᱱᱟᱜ ᱠᱚᱣᱟ ᱟᱨ ᱩᱱᱠᱩᱣᱟᱜ ᱦᱚᱸ ᱛᱮᱛᱟᱝ ᱢᱮᱱᱟᱜᱼᱟ ᱡᱮ ᱟᱵᱚ ᱦᱚᱸ ᱡᱟᱹᱛᱤ, ᱫᱷᱚᱨᱚᱢ, ᱦᱟᱥᱟ, ᱵᱷᱟᱥᱟ ᱵᱟᱧᱪᱟᱣ ᱞᱟᱜᱟᱣ ᱵᱚᱱᱟ, ᱟᱨ ᱵᱟᱠᱷᱟᱡ ᱟᱵᱚᱣᱟᱜ ᱡᱟᱦᱟᱸ ᱩᱯᱨᱩᱢ, ᱚᱱᱟ ᱟᱫᱚᱜ ᱛᱟᱵᱚᱱᱟ᱾ ᱟᱨ ᱡᱚᱛᱚ ᱠᱷᱚᱱ ᱢᱟᱨᱟᱝ ᱠᱟᱛᱷᱟ, ᱡᱟᱦᱟᱸ ᱫᱚ ᱥᱟᱨᱱᱟ ᱫᱷᱚᱨᱚᱢ ᱠᱚᱞᱚᱢ ᱠᱳᱰ, ᱟᱨ ᱟᱯᱮ ᱥᱟᱱᱟᱢ ᱠᱚᱜᱮᱧ ᱞᱟᱹᱭ ᱟᱠᱟᱫ ᱯᱮᱭᱟ ᱥᱮ ᱥᱟᱱᱟᱢ ᱦᱚᱲ ᱜᱮᱯᱮ ᱵᱟᱰᱟᱭᱟ ᱡᱮ ᱢᱤᱫᱴᱟᱝ ᱡᱟᱹᱛᱤ ᱨᱮᱱᱟᱜ, ᱥᱚᱢᱟᱡᱽ ᱨᱮᱱᱟᱜ ᱩᱯᱨᱩᱢ ᱡᱩᱫᱤ ᱛᱟᱦᱮᱱᱟ, ᱚᱱᱟ ᱫᱚ ᱫᱷᱚᱨᱚᱢ ᱛᱟᱞᱟᱛᱮ ᱛᱟᱦᱮᱱᱟ, ᱡᱟᱦᱟᱸ ᱞᱮᱠᱟ ᱮᱴᱟᱜ ᱪᱷᱟᱹᱛᱤᱠ ᱠᱚᱣᱟᱜ ᱢᱮᱱᱟᱜᱼᱟ᱾ ᱟᱫᱚ ᱟᱵᱚᱣᱟᱜ ᱥᱚᱢᱟᱡᱽ ᱦᱚᱸ ᱢᱮᱱᱟᱜ ᱛᱟᱵᱚᱱᱟ, ᱫᱷᱚᱨᱚᱢ ᱦᱚᱸ ᱢᱮᱱᱟᱜ ᱛᱟᱵᱚᱱᱟ, ᱡᱟᱹᱛᱤ ᱦᱚᱸ ᱢᱮᱱᱟᱜ ᱛᱟᱵᱚᱱᱟ, ᱮᱱᱮᱡ ᱥᱮᱨᱮᱧ, ᱱᱤᱭᱚᱢ ᱱᱮᱢᱟᱪᱟᱨ ᱥᱟᱱᱟᱢ ᱜᱮ ᱢᱮᱱᱟᱜ ᱛᱟᱵᱚᱱᱟ, ᱠᱤᱱᱛᱩ ᱟᱵᱚᱣᱟᱜ ᱠᱚᱞᱚᱢ ᱠᱳᱰ ᱡᱟᱦᱟᱸ ᱫᱚ ᱚᱞ ᱛᱚᱞ ᱠᱟᱛᱮ ᱛᱟᱦᱮᱱᱟ, ᱚᱱᱟ ᱡᱤᱱᱤᱥᱴᱟᱜ ᱜᱮ ᱵᱟᱹᱱᱩᱜ ᱛᱟᱵᱚᱱᱟ᱾ ᱡᱟᱦᱟᱸ ᱞᱮᱠᱟ ᱟᱵᱚᱣᱟᱜ ᱫᱷᱚᱨᱚᱢ, ᱚᱱᱟ ᱫᱚ ᱥᱚᱨᱠᱟᱨ ᱵᱟᱭ ᱢᱟᱱᱚᱛᱟᱣ ᱠᱟᱫᱟ ᱱᱤᱛᱚᱜ ᱦᱚᱸ᱾ ᱟᱵᱚ ᱫᱚ ᱮᱴᱟᱜ ᱦᱚᱲ ᱞᱮᱠᱟ ᱵᱟᱭ ᱢᱚᱱᱮᱭᱮᱫ ᱵᱚᱱᱟ ᱡᱮ ᱱᱩᱠᱩ ᱦᱚᱸ ᱢᱤᱫᱴᱟᱝ ᱦᱚᱲ ᱠᱟᱱᱟ ᱠᱚ, ᱱᱩᱠᱩᱣᱟᱜ ᱦᱚᱸ ᱢᱤᱫᱴᱟᱝ ᱫᱷᱚᱨᱚᱢ ᱠᱚᱞᱚᱢ ᱠᱳᱰ ᱮᱢᱟ ᱠᱚ ᱫᱚᱨᱠᱟᱨ᱾ ᱱᱚᱝᱠᱟᱱᱟᱜ ᱱᱤᱛᱚᱜ ᱫᱷᱟᱹᱵᱤᱡ ᱟᱵᱚ ᱢᱟᱱᱚᱛᱟ ᱵᱟᱭ ᱮᱢ ᱠᱟᱫ ᱛᱟᱵᱚᱱᱟ᱾ ᱟᱨ ᱚᱱᱟ ᱨᱮᱱᱟᱜ ᱞᱟᱹᱲᱦᱟᱹᱭ ᱜᱮ ᱱᱚᱜᱼᱚᱭ ᱡᱟᱦᱟᱸ ᱫᱚ ᱪᱟᱞᱟᱣ ᱦᱩᱭ ᱞᱮᱱᱟ, ᱡᱟᱦᱟᱸ ᱟᱥᱟᱢ, ᱱᱚᱜᱼᱚᱭ ᱥᱩᱨ ᱫᱤᱱ ᱦᱩᱭᱱᱟ, ᱡᱟᱦᱟᱸ ᱫᱚ 4 ᱱᱚᱵᱷᱮᱢᱵᱚᱨ, ᱟᱨ ᱤᱱᱟᱹ ᱞᱟᱦᱟᱨᱮ ᱦᱩᱭ ᱞᱮᱱ ᱠᱳᱞᱠᱟᱛᱟ ᱨᱮ᱾ ᱤᱱᱟᱹ ᱛᱟᱭᱚᱢ ᱟᱫᱚ ᱨᱟᱺᱪᱤ ᱨᱮ ᱦᱩᱭᱱᱟ 18 ᱚᱠᱴᱳᱵᱚᱨ, ᱟᱨ 30ᱥᱮ ᱥᱮᱯᱴᱮᱢᱵᱚᱨ ᱫᱚ ᱦᱩᱭᱱᱟ ᱠᱳᱞᱠᱟᱛᱟ ᱨᱮ᱾ ᱟᱫᱚ ᱱᱚᱝᱠᱟ ᱠᱟᱛᱮ ᱡᱚᱱᱚᱥᱚᱵᱷᱟ ᱦᱩᱭᱩᱜ ᱠᱟᱱᱟ᱾ ᱟᱨ ᱦᱤᱡᱩᱜᱼᱟ ᱫᱤᱱ, ᱡᱟᱦᱟᱸ ᱫᱚ 25ᱥᱮ ᱱᱚᱵᱷᱮᱢᱵᱚᱨ ᱱᱤᱭᱟᱹ ᱢᱟᱥ ᱨᱮᱱᱟᱜ ᱜᱮ, ᱱᱚᱣᱟ ᱫᱤᱱ ᱨᱮ ᱦᱩᱭᱩᱜᱼᱟ ᱵᱤᱦᱟᱨ ᱨᱮᱱᱟᱜ ᱯᱟᱴᱱᱟ ᱨᱮ, ᱡᱟᱦᱟᱸ ᱫᱚ ᱵᱤᱦᱟᱨ ᱨᱮᱱᱟᱜ ᱨᱟᱡᱽᱫᱷᱟᱱᱤ ᱯᱟᱴᱱᱟ᱾ ᱚᱸᱰᱮ ᱦᱩᱭᱩᱜ ᱞᱟᱹᱜᱤᱫ ᱡᱚᱱᱚᱥᱚᱵᱷᱟ ᱢᱟᱨᱟᱝ ᱢᱤᱪᱷᱤᱞ᱾ ᱟᱨ ᱚᱸᱰᱮ ᱦᱚᱸ ᱢᱚᱬᱮ ᱨᱟᱡᱽ ᱨᱮᱱ ᱦᱚᱲ ᱥᱟᱞᱟᱜ ᱛᱮ ᱵᱟᱝᱞᱟᱫᱮᱥ, ᱵᱷᱩᱴᱟᱱ, ᱱᱮᱯᱟᱞ ᱠᱷᱚᱱ ᱦᱚᱲ ᱠᱚ ᱥᱮᱴᱮᱨᱚᱜᱼᱟ᱾ ᱟᱨ ᱚᱱᱟ ᱡᱚᱱᱚᱥᱚᱵᱷᱟ ᱟᱨᱦᱚᱸ ᱢᱚᱡᱽ ᱛᱮ ᱦᱩᱭᱩᱜ ᱢᱟ, ᱚᱸᱰᱮ ᱥᱟᱨᱱᱟ ᱫᱷᱚᱨᱚᱢ ᱠᱚᱞᱚᱢ ᱠᱳᱰ ᱥᱟᱞᱟᱜ ᱛᱮ ᱟᱥᱟᱢ ᱨᱮᱱ ᱟᱹᱫᱤᱵᱟᱹᱥᱤ ᱡᱟᱦᱟᱸᱭ ᱢᱮᱱᱟᱜ ᱠᱚᱣᱟ, ᱩᱱᱠᱩ ᱡᱩᱲᱩ ᱵᱟᱠᱚ ᱧᱟᱢᱮᱫ ᱠᱟᱱ, ᱩᱱᱠᱩ ᱦᱚᱸ ᱟᱹᱫᱤᱵᱟᱹᱥᱤ ᱡᱩᱲᱩ ᱠᱚ ᱧᱟᱢ ᱢᱟ᱾ ᱠᱟᱨᱚᱱ ᱟᱵᱚ ᱞᱮᱠᱟᱱ ᱜᱮ ᱦᱮᱢᱵᱨᱚᱢ, ᱴᱩᱰᱩ, ᱢᱩᱨᱢᱩ, ᱥᱚᱨᱮᱱ ᱱᱚᱝᱠᱟᱱ ᱦᱚᱲ ᱠᱟᱱ ᱜᱮᱭᱟ ᱠᱚ, ᱩᱱᱠᱩ ᱚᱸᱰᱮ ᱮᱥᱴᱤ ᱡᱩᱲᱩ ᱵᱟᱠᱚ ᱧᱟᱢ ᱮᱫᱟ᱾ ᱢᱮᱱᱠᱷᱟᱱ ᱵᱮᱝᱜᱚᱞ, ᱵᱤᱦᱟᱨ, ᱡᱷᱟᱲᱠᱷᱚᱸᱰ, ᱩᱲᱤᱥᱥᱟ ᱱᱚᱰᱮ ᱟᱵᱚ ᱵᱚᱱ ᱧᱟᱢ ᱮᱫᱟ᱾ ᱟᱫᱚ ᱱᱚᱰᱮ ᱡᱩᱫᱤ ᱟᱵᱚ ᱵᱚᱱ ᱧᱟᱢᱟ, ᱛᱚ ᱩᱱᱠᱩ ᱪᱮᱫᱟᱜ ᱵᱟᱠᱚ ᱧᱟᱢᱟ? ᱟᱫᱚ ᱱᱚᱝᱠᱟᱱᱟᱜ ᱡᱩᱲᱩ ᱵᱟᱠᱚ ᱧᱟᱢᱮᱫ ᱠᱟᱱ, ᱱᱚᱝᱠᱟᱱᱟᱜ ᱟᱱᱫᱳᱞᱚᱱ ᱪᱟᱞᱟᱜ ᱠᱟᱱᱟ᱾ ᱟᱨ ᱛᱮᱦᱮᱧ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱛᱮᱦᱮᱧ ᱛᱟᱭᱚᱢ ᱠᱟᱱᱟ ᱫᱤᱱ ᱫᱚ, ᱠᱟᱨᱚᱱ ᱦᱚᱞᱟᱱᱚᱜ ᱠᱟᱱᱟ 5 ᱛᱟᱹᱨᱤᱠᱷ ᱟᱨ ᱟᱞᱮ 5 ᱛᱟᱹᱨᱤᱠᱷ ᱜᱮᱞᱮ ᱨᱩᱣᱟᱹᱲ ᱞᱮᱱᱟ, ᱢᱮᱱᱠᱷᱟᱱ ᱮᱱᱦᱤᱞᱳᱜ ᱟᱛᱟᱝ ᱫᱟᱨᱟᱢ ᱵᱟᱝ ᱦᱩᱭ ᱠᱟᱱᱟ᱾ ᱚᱱᱟᱛᱮ ᱥᱟᱱᱟᱢ ᱜᱚᱢᱠᱮ ᱠᱚ ᱡᱟ ᱠᱚ ᱥᱮᱴᱮᱨ ᱞᱮᱱ ᱚᱱᱟ ᱢᱤᱴᱤᱝ ᱨᱮ, ᱥᱟᱱᱟᱢ ᱠᱚ ᱟᱛᱟᱝ ᱫᱟᱨᱟᱢ ᱦᱩᱭᱱᱟ ᱟᱨ ᱤᱧ ᱦᱚᱸᱠᱚ ᱟᱛᱟᱝ ᱫᱟᱨᱟᱢ ᱠᱤᱫᱤᱧᱟ᱾ ᱱᱚᱣᱟ ᱞᱟᱹᱜᱤᱫ ᱟᱹᱰᱤ ᱟᱹᱰᱤ ᱨᱟᱹᱥᱠᱟᱹ᱾ ᱟᱨ ᱥᱟᱱᱟᱢ ᱠᱚᱧ ᱱᱮᱦᱚᱨ ᱟᱯᱮᱭᱟ ᱡᱮ ᱦᱤᱡᱩᱜ ᱠᱟᱱ ᱡᱟᱦᱟᱸ 25 ᱱᱚᱵᱷᱮᱢᱵᱚᱨ, ᱚᱱᱟ ᱫᱤᱱ ᱨᱮ ᱥᱟᱱᱟᱢ ᱦᱚᱲ ᱵᱚᱱ ᱪᱟᱞᱟᱜ ᱢᱟ ᱟᱨ ᱪᱟᱞᱟᱣ ᱠᱟᱛᱮ ᱟᱵᱚ ᱵᱚᱱ ᱧᱮᱞ ᱠᱚᱢᱟ ᱡᱮ ᱥᱟᱹᱨᱤᱜᱮ ᱦᱚᱲ ᱠᱚ ᱪᱮᱫ ᱞᱮᱠᱟ ᱠᱚ ᱡᱟᱣᱨᱟᱜ ᱠᱟᱱᱟ, ᱚᱠᱟ ᱞᱮᱠᱟᱱ ᱦᱚᱲ ᱠᱚ ᱡᱟᱣᱨᱟᱜ ᱠᱟᱱᱟ᱾ ᱟᱨ ᱪᱮᱫ ᱮᱢ ᱢᱮᱱᱟ, ᱠᱩᱲᱤ ᱠᱚᱲᱟ ᱱᱤᱱᱟᱹᱜ ᱠᱚ ᱡᱟᱣᱨᱟᱜ ᱠᱟᱱᱟ, ᱱᱤᱱᱟᱹᱜ ᱨᱟᱹᱥᱠᱟᱹ, ᱮᱠᱵᱟᱨᱮ ᱟᱹᱰᱤ ᱛᱮ ᱢᱚᱡᱽ ᱵᱩᱡᱷᱟᱹᱜ ᱠᱟᱱᱟ ᱚᱱᱟ ᱚᱸᱰᱮ ᱪᱟᱞᱟᱣ ᱠᱟᱛᱮ᱾ ᱟᱫᱚ ᱴᱷᱤᱠ ᱜᱮᱭᱟ, ᱟᱵᱚᱨᱮᱱ ᱱᱮᱛᱟ ᱡᱟᱦᱟᱸᱭ ᱢᱮᱱᱟᱭᱟ, ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱥᱩᱯᱨᱤᱢᱳ ᱦᱮᱰ ᱥᱟᱞᱠᱷᱟᱱ ᱢᱩᱨᱢᱩ, ᱩᱱᱤᱭᱟᱜ ᱫᱤᱥᱟᱹ ᱦᱩᱫᱤᱥ ᱛᱮ ᱡᱟᱦᱟᱸ ᱠᱟᱹᱢᱤ ᱪᱟᱞᱟᱜ ᱠᱟᱱᱟ, ᱱᱚᱣᱟ ᱟᱹᱰᱤ ᱥᱚᱴᱷᱤᱠ ᱜᱮᱭᱟ᱾ ᱠᱟᱨᱚᱱ ᱟᱹᱰᱤ ᱟᱭᱢᱟ ᱫᱷᱚᱨᱚᱢ ᱢᱮᱱᱟᱜᱼᱟ, ᱟᱹᱰᱤ ᱟᱭᱢᱟ ᱥᱚᱝᱜᱚᱴᱷᱚᱱ ᱢᱮᱱᱟᱜᱼᱟ, ᱡᱚᱛᱚ ᱦᱚᱲ ᱜᱮᱠᱚ ᱢᱮᱱᱫᱟ ᱟᱵᱚᱣᱟᱜ ᱫᱚ ᱫᱷᱚᱨᱚᱢ ᱢᱮᱱᱟᱜ ᱛᱟᱵᱚᱱᱟ, ᱠᱤᱱᱛᱩ ᱠᱚᱞᱚᱢ ᱠᱳᱰ ᱟᱵᱚᱱ, ᱱᱚᱣᱟ ᱡᱮᱵᱚᱱ ᱨᱮᱡᱤᱥᱴᱟᱨᱟ, ᱚᱞ ᱦᱚᱪᱚᱭᱟᱵᱚᱱ ᱥᱚᱨᱠᱟᱨᱟᱜ ᱠᱷᱟᱛᱟ ᱨᱮ, ᱱᱚᱣᱟ ᱫᱚ ᱚᱠᱚᱭ ᱦᱚᱸ ᱵᱟᱠᱚ ᱨᱚᱲ ᱮᱫᱟ, ᱠᱷᱟᱹᱞᱤ ᱱᱩᱭ ᱜᱚᱢᱠᱮ ᱢᱚᱛᱚᱭ ᱜᱮ᱾ ᱟᱫᱚ ᱚᱱᱮ ᱵᱟᱠᱚ ᱢᱮᱱᱟ, ᱜᱤᱫᱽᱨᱟᱹᱢ ᱡᱟᱱᱟᱢ ᱟᱠᱟᱫᱮᱭᱟ ᱟᱨ ᱠᱟᱜᱚᱡᱽ ᱠᱚᱞᱚᱢ ᱫᱚ ᱵᱟᱢ ᱠᱚᱨᱟᱣᱮᱫ ᱛᱟᱭᱟ, ᱛᱟᱦᱚᱞᱮ ᱩᱱᱤ ᱫᱚ ᱪᱤᱞᱤ? ᱡᱟᱦᱟᱸᱭ ᱟᱢᱨᱮᱱ ᱜᱤᱫᱽᱨᱟᱹ ᱢᱮᱱ ᱛᱮᱠᱚ ᱢᱚᱱᱮᱭᱮᱭᱟ? ᱱᱮᱛᱟᱨ ᱫᱚ ᱢᱚᱪᱟ ᱠᱟᱛᱷᱟ ᱛᱮᱫᱚ ᱵᱟᱝ ᱦᱩᱭᱩᱜᱼᱟ ᱡᱮ ᱱᱩᱭ ᱤᱧᱨᱮᱱ ᱜᱤᱫᱽᱨᱟᱹ ᱠᱟᱱᱟᱭ᱾ ᱟᱢᱨᱮᱱ ᱜᱤᱫᱽᱨᱟᱹ ᱠᱟᱱ ᱠᱷᱟᱡ ᱫᱚ ᱯᱨᱚᱢᱟᱱ ᱪᱮᱫ ᱠᱟᱱᱟ? ᱟᱫᱚ ᱯᱨᱚᱢᱟᱱ ᱡᱚᱛᱚ ᱠᱷᱚᱡ ᱞᱟᱹᱴᱩ ᱠᱟᱛᱷᱟ᱾ ᱡᱮᱢᱚᱱ ᱟᱵᱚᱣᱟᱜ ᱫᱷᱚᱨᱚᱢ ᱫᱚ ᱥᱮᱫᱟᱭ ᱠᱷᱚᱡ ᱠᱚ ᱡᱟᱦᱮᱨ ᱛᱷᱟᱱ, ᱢᱟᱹᱡᱷᱤ ᱛᱷᱟᱱ ᱨᱮᱠᱚ ᱵᱚᱸᱜᱟ ᱵᱩᱨᱩᱭᱮᱫᱟ, ᱠᱤᱱᱛᱩ ᱠᱷᱟᱛᱟ ᱠᱚᱞᱚᱢ ᱨᱮᱫᱚ ᱚᱞ ᱵᱟᱹᱱᱩᱜ ᱛᱟᱵᱚᱱᱟ, ᱵᱟᱝ? ᱚᱱᱟ ᱠᱷᱟᱛᱟ ᱠᱚᱞᱚᱢ ᱨᱮ ᱚᱞ ᱦᱚᱪᱚ ᱦᱩᱭᱩᱜᱼᱟ, ᱨᱮᱠᱚᱨᱰ ᱦᱚᱪᱚ ᱦᱩᱭᱩᱜᱼᱟ, ᱚᱱᱟ ᱜᱮ ᱠᱟᱱᱟ ᱢᱟᱨᱟᱝ ᱞᱟᱹᱲᱦᱟᱹᱭ᱾ ᱡᱟᱦᱟᱸ ᱞᱮᱠᱟ ᱜᱤᱫᱽᱨᱟᱹ ᱡᱟᱱᱟᱢ ᱞᱮᱱᱠᱷᱟᱱ ᱩᱱᱤᱭᱟᱜ ᱡᱚᱱᱢᱚ ᱥᱟᱨᱴᱤᱯᱷᱤᱠᱮᱴ ᱩᱰᱩᱝ ᱦᱩᱭᱩᱜ ᱛᱟᱭᱟ, ᱟᱫᱷᱟᱨ ᱠᱟᱨᱰ ᱩᱰᱩᱝ ᱦᱩᱭᱩᱜ ᱛᱟᱭᱟ, ᱦᱟᱨᱟ ᱧᱚᱜ ᱞᱮᱱᱠᱷᱟᱱ ᱵᱷᱳᱴᱟᱨ ᱠᱟᱨᱰ ᱩᱰᱩᱝ ᱦᱩᱭᱩᱜ ᱛᱟᱭᱟ, ᱟᱨᱦᱚᱸ ᱨᱮᱥᱚᱱ ᱠᱟᱨᱰ ᱩᱰᱩᱝ ᱦᱩᱭᱩᱜ ᱛᱟᱭᱟ᱾ ᱟᱫᱚ ᱱᱚᱣᱟ ᱠᱚ ᱠᱟᱜᱚᱡᱽ ᱡᱚᱛᱚ ᱩᱰᱩᱝ ᱦᱩᱭᱩᱜ ᱛᱟᱭᱟ᱾ ᱚᱱᱠᱟᱜᱮ ᱫᱷᱚᱨᱚᱢ ᱢᱟ ᱢᱮᱱᱟᱜ ᱛᱟᱢ, ᱵᱚᱸᱜᱟ ᱵᱩᱨᱩᱭᱮᱫ ᱠᱟᱱᱟᱢ, ᱢᱮᱱᱠᱷᱟᱱ ᱠᱟᱜᱚᱡᱽ ᱠᱚᱞᱚᱢ ᱨᱮᱫᱚ ᱚᱠᱚᱨ ᱛᱟᱢ? ᱟᱫᱚ ᱱᱚᱣᱟ ᱠᱚ ᱞᱟᱹᱜᱤᱫ ᱜᱮ ᱜᱚᱢᱠᱮᱭᱟᱜ ᱟᱹᱭᱩᱨ ᱛᱮ ᱞᱟᱲᱟᱣ ᱟᱠᱟᱱ ᱱᱚᱣᱟ ᱠᱟᱹᱢᱤ ᱦᱚᱨᱟ ᱪᱷᱩᱴᱟᱹᱣ ᱟᱠᱟᱱᱟᱭ᱾ ᱱᱚᱣᱟ ᱨᱮ ᱟᱵᱚ ᱵᱚᱱ ᱜᱚᱲᱚᱜᱼᱟ ᱟᱨ ᱟᱹᱰᱤ ᱩᱥᱟᱹᱨᱟ ᱜᱮ ᱱᱚᱣᱟ ᱫᱷᱚᱨᱚᱢ ᱠᱚᱞᱚᱢ ᱠᱳᱰ ᱧᱟᱢᱚᱜᱼᱟ ᱯᱟᱥᱮᱡ ᱫᱚ᱾ ᱟᱨ ᱡᱟᱦᱟᱸ ᱫᱚ ᱨᱟᱥᱴᱨᱚ, ᱡᱟᱦᱟᱸᱭ ᱫᱚ ᱦᱳᱢ ᱢᱤᱱᱤᱥᱴᱟᱨ ᱠᱮᱱᱫᱨᱚ ᱨᱮᱱ ᱚᱢᱤᱛ ᱥᱟᱦᱚ, ᱩᱱᱤ ᱥᱟᱶ ᱮ ᱧᱟᱯᱟᱢᱚᱜ ᱞᱟᱹᱜᱤᱫ ᱥᱟᱞᱠᱷᱟᱱ ᱢᱩᱨᱢᱩ ᱦᱤᱡᱩᱜ ᱠᱟᱱ ᱡᱟᱦᱟᱸ 25ᱥᱮ ᱱᱚᱵᱷᱮᱢᱵᱚᱨ, ᱚᱸᱰᱮ ᱜᱮ ᱞᱟᱹᱭᱟ ᱦᱟᱸᱜ ᱡᱮ ᱚᱠᱟ ᱞᱮᱠᱟ ᱫᱷᱚᱨᱚᱢ ᱠᱚᱞᱚᱢ ᱠᱳᱰ ᱵᱚᱱ ᱧᱟᱢᱮᱫ ᱠᱟᱱᱟ ᱥᱮ ᱵᱟᱝ᱾ ᱟᱫᱚᱧ ᱟᱥᱟᱜᱼᱟ ᱥᱟᱱᱟᱢ ᱦᱚᱲ ᱚᱱᱟ 25ᱥᱮ ᱱᱚᱵᱷᱮᱢᱵᱚᱨ ᱡᱚᱱᱚᱥᱚᱵᱷᱟ ᱨᱮᱠᱚ ᱥᱮᱴᱮᱨᱚᱜᱼᱟ᱾ ᱟᱨ ᱤᱧ ᱦᱚᱸᱧ ᱥᱮᱴᱮᱨᱚᱜ ᱠᱟᱱᱟ ᱦᱟᱸᱜ, ᱧᱟᱯᱟᱢ ᱦᱩᱭᱩᱜᱼᱟ᱾ ᱢᱟ ᱟᱫᱚ ᱥᱟᱱᱟᱢ ᱠᱚ ᱡᱚᱦᱟᱨ, ᱱᱤᱱᱟᱹᱜ ᱜᱟᱱ ᱠᱟᱛᱷᱟ ᱨᱚᱲ ᱠᱟᱛᱮ ᱜᱮ ᱢᱩᱪᱟᱹᱫᱮᱫ ᱠᱟᱱᱟ᱾